ᱧᱮᱞ ᱠᱚ, ᱩᱨᱤ ᱛᱮᱨᱤ᱾ ᱡᱚᱢ ᱢᱮ ᱢᱟᱥᱮ ᱢᱤᱫ ᱫᱷᱟᱣ᱾ ᱢᱟᱥᱮ ᱡᱚᱢ ᱜᱮᱞᱟ ᱢᱤᱫ ᱫᱷᱟᱣ᱾ ᱠᱟᱴᱠᱚᱢ ᱪᱮᱫ ᱞᱮᱠᱟ ᱠᱚ ᱥᱟᱵ ᱠᱚᱣᱟ, ᱦᱚᱲ ᱥᱮᱬᱟ ᱟᱠᱚ ᱢᱮ᱾ ᱱᱤᱛᱚᱜ ᱵᱟᱡᱟᱜ ᱠᱟᱱᱟ 1:45 ᱟᱨ ᱱᱤᱛᱚᱜ ᱞᱟᱜ ᱞᱟᱹᱜᱤᱫᱼᱟ ᱵᱟᱹᱫᱽ ᱥᱮᱱ᱾ ᱪᱤᱠᱟᱹᱛᱮ ᱢᱟᱱᱮ ᱡᱤᱱᱤᱥ ᱚᱱᱛᱮ ᱨᱤᱧ ᱫᱮᱠᱷᱟᱣ ᱯᱮ ᱛᱟᱵᱚᱱᱟ, ᱡᱚ ᱠᱤ ᱟᱯᱮ ᱧᱮᱞ ᱛᱮ ᱟᱹᱰᱤ ᱨᱟᱹᱥᱠᱟᱹ ᱯᱮ ᱵᱩᱡᱷᱟᱹᱣᱟ ᱦᱟᱸᱜ᱾ ᱱᱩᱭ ᱮᱱᱟᱝ ᱠᱷᱚᱱᱮ ᱨᱮᱰᱤᱜ ᱠᱟᱱᱟ, ᱱᱤᱛᱚᱜ ᱫᱷᱟᱹᱨᱤᱡ ᱛᱮ ᱟᱹᱣᱨᱤ ᱨᱮᱰᱤ ᱦᱩᱭᱩᱜᱼᱟ᱾ ᱨᱮᱰᱤ ᱜᱮ ᱵᱟᱹᱧ ᱨᱮᱰᱤ ᱠᱟᱱᱟ᱾ ᱱᱤᱛᱚᱜ ᱫᱷᱟᱹᱨᱤᱡ ᱛᱮ ᱟᱹᱣᱨᱤ᱾ ᱥᱟᱹᱲᱤᱧ ᱵᱟᱸᱫᱮᱭᱮᱱᱟ᱾ ᱟᱫᱚ ᱚᱱᱟᱜᱮ ᱞᱚᱜᱚᱱ ᱵᱟᱸᱫᱮᱜ ᱢᱮ᱾ ᱟᱫᱚ ᱪᱮᱫ ᱟᱫᱚᱢ ᱥᱟᱵ ᱠᱚᱣᱟ ᱟᱫᱚ? ᱤᱫᱤ ᱠᱚ ᱫᱚ ᱦᱟᱸᱜ ᱞᱮ ᱫᱮᱠᱷᱟᱣ ᱢᱮ ᱛᱚᱵᱮ᱾ ᱟᱢ ᱫᱚ ᱡᱚᱛᱚᱣᱟᱜ ᱠᱚ ᱜᱮᱨ ᱢᱮ᱾ ᱢᱟᱭᱟ, ᱮᱠᱥᱤᱰᱮᱱᱴ ᱤᱧᱟᱢ ᱥᱮ? ᱵᱤᱨᱟᱴ ᱞᱚᱞᱚ ᱫᱟᱜ ᱭᱟ᱾ ᱡᱟᱦᱟᱸ ᱛᱤᱱᱟᱹᱜ ᱦᱚᱲ ᱱᱚᱰᱮ ᱯᱮ ᱧᱮᱧᱟᱢ ᱠᱮᱫ ᱠᱚᱣᱟ, ᱡᱚᱛᱚ ᱠᱟᱴᱠᱚᱢ ᱦᱟᱞᱟᱝ ᱠᱚ ᱦᱮᱡ ᱠᱟᱱᱟ᱾ ᱛᱚ ᱚᱱᱟ ᱟᱥᱟ ᱛᱮᱜᱮ ᱟᱹᱞᱤᱧ ᱦᱚᱸᱞᱤᱧ ᱦᱮᱡ ᱠᱟᱱᱟ, ᱪᱤᱠᱟᱹᱛᱮ ᱟᱞᱮᱭᱟᱜ ᱵᱟᱹᱫᱽ ᱠᱟᱱᱟ᱾ ᱩᱱᱟᱹᱜ ᱰᱷᱮᱨ ᱦᱚᱲ ᱥᱮ ᱵᱷᱤᱰᱤᱭᱳ ᱯᱷᱤᱨ ᱵᱮᱱᱟᱣ ᱵᱟᱹᱧ ᱫᱟᱲᱮᱭᱟᱜᱼᱟ ᱵᱷᱟᱹᱜᱤ ᱪᱮᱦᱨᱟ ᱫᱷᱟᱨᱟ, ᱢᱤᱱᱥ ᱡᱟᱦᱟᱸ ᱞᱮᱠᱟ ᱤᱧ ᱵᱮᱱᱟᱣ ᱥᱟᱱᱟᱧᱟ ᱪᱮᱦᱨᱟ ᱪᱮᱦᱨᱟ ᱧᱚᱜ, ᱢᱚᱛᱞᱚᱵ ᱠᱤ ᱠᱟᱹᱡ ᱢᱚᱥᱛᱤ ᱵᱟᱲᱟ ᱧᱚᱜ, ᱚᱱᱟ ᱠᱚ ᱵᱟᱹᱧ ᱫᱟᱲᱮᱭᱟᱜᱼᱟ ᱯᱟᱞᱮᱱ ᱦᱟᱸᱜ᱾ ᱛᱚ ᱮᱱᱛᱮ ᱨᱮᱦᱚᱸ ᱪᱚᱞᱚ ᱵᱚᱱ ᱪᱟᱞᱟᱣ ᱞᱮᱱ ᱜᱮ᱾ ᱜᱚᱴᱟ ᱫᱟᱜ ᱟᱨ ᱫᱟᱜ ᱢᱮᱱᱟᱜᱼᱟ ᱱᱤᱭᱟᱹ ᱫᱷᱟᱣ ᱫᱚ ᱵᱟᱹᱫᱽ ᱨᱮ, ᱟᱨ ᱥᱤᱛᱩᱝ ᱠᱟᱱᱟ ᱱᱤᱛᱚᱜ, ᱪᱤᱠᱟᱹᱛᱮ 2 ᱜᱟᱱ ᱜᱮ ᱵᱟᱡᱟᱜ ᱠᱟᱱᱟ᱾ ᱱᱚᱜᱼᱚᱭ, ᱱᱚᱜᱼᱚᱭ᱾ ᱟᱹᱰᱤ ᱥᱮᱬᱟ ᱥᱮᱬᱟ ᱜᱮᱭᱟ ᱠᱚ᱾ ᱱᱤᱛᱚᱜ ᱟᱰᱰᱟ ᱵᱟᱲᱟ ᱦᱩᱭ ᱠᱟᱱᱟ ᱦᱮᱡ ᱠᱟᱛᱮ, ᱪᱤᱠᱟᱹᱛᱮ ᱱᱚᱣᱟ ᱡᱟᱦᱟᱸ ᱴᱨᱟᱠᱴᱟᱨ ᱢᱮᱱᱟᱜᱼᱟ, ᱟᱹᱣᱨᱤ ᱠᱚ ᱪᱟᱹᱞᱩᱭᱟ᱾ ᱱᱚᱣᱟ ᱪᱟᱹᱞᱩ ᱞᱮᱠᱷᱟᱱ ᱜᱮ ᱦᱟᱸᱜ, ᱡᱚᱠᱷᱚᱱ ᱜᱮᱠᱚ ᱞᱚᱥᱚᱫᱟ ᱦᱟᱸᱜ, ᱩᱱᱠᱷᱟᱱ ᱜᱮ ᱦᱟᱸᱜ ᱠᱟᱴᱠᱚᱢ ᱠᱚ ᱯᱩᱴᱷᱩᱡ ᱩᱰᱩᱠᱚᱜᱼᱟ ᱦᱟᱸᱜ᱾ ᱟᱫᱚ ᱚᱱᱟ ᱨᱮᱭᱟᱜ ᱜᱮᱞᱮ ᱛᱟᱺᱜᱤ ᱠᱟᱜ ᱛᱚ, ᱛᱤᱨᱮᱠᱚ ᱯᱩᱴᱷᱩᱡ ᱩᱰᱩᱠᱚᱜ ᱠᱟᱱᱟ ᱦᱟᱸᱜ᱾ ᱟᱨ ᱛᱤᱥ ᱦᱚᱸ ᱠᱟᱴᱠᱚᱢ ᱢᱟ ᱵᱟᱹᱧ ᱥᱟᱵ ᱟᱠᱟᱫ ᱠᱚᱣᱟ᱾ ᱱᱩᱭ ᱢᱤᱫᱴᱟᱝ ᱠᱟᱴᱠᱚᱢᱮ ᱥᱟᱵ ᱟᱠᱟᱫᱮᱭᱟ᱾ ᱤᱭᱟᱹ ᱥᱟᱵ ᱟᱠᱟᱫᱟ᱾ ᱤᱧ ᱫᱚ ᱤᱭᱟᱹ ᱥᱟᱵ ᱞᱮᱫ ᱛᱟᱦᱮᱱᱟ, ᱛᱚ ᱤᱧ ᱢᱤᱫ ᱫᱷᱟᱣ ᱤᱧ ᱥᱟᱵ ᱠᱮᱫ ᱠᱚ᱾ ᱠᱟᱴᱠᱚᱢ ᱦᱩᱭᱱᱟ, ᱜᱚᱸᱜᱷᱟ ᱦᱩᱭᱱᱟ, ᱦᱟᱹᱠᱩ ᱦᱩᱭᱱᱟ᱾ ᱠᱩᱪᱞᱟᱹ ᱠᱚ ᱧᱟᱢᱚᱜᱼᱟ᱾ ᱟᱨ ᱦᱚᱨᱚ᱾ ᱟᱨ ᱦᱚᱨᱚ᱾ ᱦᱳᱭ, ᱠᱩᱪᱞᱟᱹ ᱫᱚ ᱵᱤᱧ ᱞᱮᱠᱟᱱ ᱠᱚ ᱥᱮ? ᱢᱟ ᱟᱢ ᱫᱚ ᱰᱷᱚᱲ ᱢᱮᱱᱛᱮ ᱱᱚᱣᱟ ᱵᱟᱠᱷᱟᱱ᱾ ᱤᱧ ᱫᱚ ᱵᱟᱹᱧ ᱥᱟᱵ᱾ ᱥᱟᱵ ᱢᱮ᱾ ᱮ, ᱠᱩᱲᱤ ᱛᱤᱱᱟᱹᱜ ᱵᱟᱡᱟᱜ ᱠᱟᱱᱟ? ᱟᱨ ᱛᱤᱱᱟᱹᱜ ᱮᱢ ᱥᱟᱵ ᱠᱮᱫ ᱠᱚᱣᱟ? ᱟᱨ ᱱᱚᱣᱟ ᱫᱟᱜ ᱫᱚᱢᱮ ᱜᱮ ᱞᱚᱞᱚᱣᱟ, ᱟᱹᱰᱤ ᱡᱟᱹᱥᱛᱤ ᱜᱮ᱾ ᱪᱤᱠᱟᱹᱛᱮ ᱱᱩᱠᱩ ᱢᱮᱱᱟᱜ ᱠᱚᱣᱟ ᱫᱟᱜ ᱨᱮ? ᱫᱮᱠᱷᱟᱣ ᱢᱮ᱾ ᱟᱹᱰᱤ ᱦᱩᱰᱤᱧ ᱦᱩᱰᱤᱧ ᱤᱫᱤᱭᱟ᱾ ᱪᱤᱠᱟᱹᱛᱮ? ᱴᱨᱟᱠᱴᱟᱨ ᱛᱮ? ᱮ, ᱦᱤᱡᱩᱜ ᱢᱮ, ᱦᱤᱡᱩᱜ ᱢᱮ, ᱟᱢ ᱫᱚ ᱫᱟᱜ ᱫᱚ ᱵᱟᱝ ᱜᱟᱱᱚᱜᱼᱟ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱮᱠᱮᱱ ᱡᱷᱚᱞᱟ ᱠᱚᱲᱟ ᱤᱫᱤ ᱢᱮ ᱟᱢ ᱫᱚ᱾ ᱟᱢ ᱫᱟᱨᱟᱭ ᱫᱚ ᱵᱟᱝ ᱜᱟᱱᱚᱜᱼᱟ᱾ ᱤᱧ ᱫᱟᱨᱟᱭ ᱢᱟ ᱵᱟᱝ ᱜᱟᱱᱚᱜ ᱜᱮᱭᱟ, ᱵᱟᱲᱟᱭ ᱜᱤᱭᱟᱹᱧ᱾ ᱪᱤᱞᱤᱭᱟ? ᱯᱩᱨᱟᱹ ᱵᱤᱧ ᱞᱮᱠᱟ ᱧᱮᱞᱚᱜ ᱠᱟᱱᱟ, ᱦᱮᱸ? ᱩᱱᱠᱩ ᱫᱚ ᱢᱚᱪᱟ ᱫᱚ ᱵᱟᱭ ᱤᱭᱟᱹ ᱛᱟᱠᱚ ᱥᱮ ᱪᱮᱫ? ᱡᱚᱢ ᱠᱟᱫᱟ ᱥᱮ ᱪᱮᱫ? ᱢᱚᱪᱟ ᱫᱚ ᱢᱮᱱᱟᱜ ᱛᱟᱠᱚ ᱜᱮᱭᱟ᱾ ᱦᱟᱱᱠᱩ ᱰᱷᱚᱲ ᱚᱱᱛᱮ ᱨᱮᱜᱮ ᱠᱚ ᱤᱭᱟᱹᱜᱼᱟ᱾ ᱦᱟᱯᱮᱭᱟ᱾ ᱢᱟᱥᱮ, ᱢᱟᱥᱮ, ᱢᱚᱪᱟ᱾ ᱦᱟᱭ ᱛᱟᱭ ᱢᱮᱥᱮ, ᱦᱟᱭ ᱛᱟᱭ ᱢᱮ, ᱢᱟᱥᱮ, ᱢᱟᱥᱮ᱾ ᱢᱟᱥᱮᱭᱟ᱾ ᱵᱚᱛᱚᱨᱚᱜ ᱠᱟᱱᱟᱭ᱾ ᱫᱮ ᱡᱟᱸᱜᱟᱢ ᱫᱚᱱᱟ᱾ ᱵᱟᱭ ᱪᱟᱦᱟᱵᱟ᱾ ᱵᱟᱭ ᱪᱟᱦᱟᱵ ᱮᱫᱟ᱾ ᱚᱱᱮ ᱦᱩᱰᱤᱧ ᱦᱩᱰᱤᱧ ᱛᱮ᱾ ᱤᱥ, ᱤᱥ, ᱤᱥ᱾ ᱧᱟᱢ ᱜᱚᱫ ᱠᱮᱫᱮᱭᱟᱢ᱾ ᱟᱭᱳ, ᱟᱭᱳ, ᱟᱭᱳ᱾ ᱢᱟᱥᱮ, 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 ᱛᱤᱱᱟᱹᱜ ᱥᱮᱬᱟᱭ᱾ ᱱᱩᱭ ᱫᱚ ᱠᱟᱴᱠᱚᱢᱮ ᱦᱟᱞᱟᱝ ᱜᱚᱫ ᱠᱮᱫᱟ ᱱᱤᱛᱚᱜ ᱜᱮ ᱤᱧ ᱟᱭᱳ᱾ ᱟᱭᱳ, ᱟᱭᱳ, ᱟᱭᱳ ᱠᱟᱱᱟᱭ᱾ ᱥᱮᱬᱟ ᱜᱮᱭᱟ ᱥᱮ? ᱦᱳᱭ, ᱤᱱᱠᱟᱹ ᱥᱮᱬᱟ ᱧᱚᱜ ᱜᱮᱭᱟ, ᱢᱤᱰᱤᱭᱟᱢ ᱨᱮ, ᱢᱤᱰᱤᱭᱟᱢ᱾ ᱛᱤᱱᱟᱹᱜ ᱮᱢ ᱦᱟᱞᱟᱝ ᱫᱟᱲᱮᱭᱟᱠᱚ ᱠᱟᱱᱟ? ᱱᱤᱛᱚᱜ ᱫᱷᱟᱹᱨᱤᱡ ᱛᱮ ᱢᱤᱫᱴᱟᱝ ᱜᱟᱱ ᱠᱟᱴᱠᱚᱢ ᱜᱮ ᱟᱹᱣᱨᱤᱧ ᱧᱟᱢ ᱠᱚᱣᱟ᱾ ᱧᱟᱢ ᱠᱮᱫᱟᱢ? ᱡᱚᱛᱚ ᱦᱚᱲ ᱠᱚ ᱧᱟᱢᱮᱫ ᱠᱚᱣᱟ, ᱤᱧ ᱮᱠᱞᱟ ᱫᱷᱟᱹᱨᱤᱡ ᱜᱮ ᱟᱹᱣᱨᱤᱧ ᱧᱟᱢ ᱠᱚᱣᱟ᱾ ᱢᱚᱛᱞᱚᱵ ᱠᱤ ᱞᱟᱦᱟ ᱡᱟᱹᱥᱛᱤ ᱵᱟᱹᱫᱽ ᱜᱮ ᱵᱟᱝ ᱦᱤᱡᱩᱜ ᱠᱟᱱᱟ ᱥᱮ, ᱠᱟᱴᱠᱚᱢ ᱠᱚ ᱪᱮᱫ ᱞᱮᱠᱟ ᱠᱚ ᱛᱟᱦᱮᱱᱟ ᱚᱱᱟ ᱟᱭᱰᱤᱭᱟ ᱜᱮ ᱵᱟᱹᱱᱩᱜᱼᱟ᱾ ᱦᱟᱹᱠᱩ, ᱦᱟᱹᱠᱩ᱾ ᱱᱤᱛᱚᱜ ᱱᱮ ᱥᱟᱵ ᱠᱟᱫᱮᱭᱟ ᱦᱟᱹᱠᱩ ᱢᱤᱫᱴᱟᱝ᱾ ᱪᱮᱫ ᱵᱟᱭ ᱴᱷᱤᱠᱟ, ᱥᱮᱬᱟ ᱜᱮᱭᱟ, ᱩᱱᱤ ᱵᱟᱢ ᱧᱮᱞᱮ ᱠᱟᱱᱟ? ᱚ, ᱜᱚᱡᱮ ᱢᱮ, ᱜᱚᱡᱮ ᱢᱮ, ᱜᱚᱡᱮ ᱢᱮ᱾ ᱞᱟᱹᱭᱟ ᱠᱩᱪᱞᱟᱹ, ᱠᱩᱪᱞᱟᱹ᱾ ᱥᱟᱵ ᱢᱮ, ᱥᱟᱵ ᱢᱮ, ᱥᱟᱵ ᱢᱮ, ᱥᱟᱵ ᱢᱮ᱾ ᱚᱸᱰᱮ ᱫᱚᱢ ᱥᱟᱵ ᱠᱮᱫᱮᱭᱟ᱾ ᱢᱮ, ᱢᱮ, ᱞᱮᱸᱡᱮᱨᱚᱜ ᱠᱟᱱ ᱛᱟᱭᱟ᱾ ᱯᱩᱨᱟᱹᱯᱩᱨᱤ ᱵᱤᱧ ᱞᱮᱠᱟ ᱵᱟᱭ᱾ ᱢᱟᱱᱪᱚ ᱠᱟᱴᱠᱚᱢ ᱦᱟᱞᱟᱝ ᱦᱮᱡ ᱟᱠᱟᱱᱟ, ᱢᱤᱫᱴᱟᱝ ᱜᱟᱱᱮᱢ ᱥᱟᱵ ᱟᱠᱟᱫ ᱠᱚᱣᱟ? ᱤᱧ ᱢᱤᱫᱴᱟᱝ ᱤᱧ ᱥᱟᱵ ᱟᱠᱟᱫᱮᱭᱟ ᱦᱟᱹᱠᱩ᱾ ᱭᱳ, ᱠᱩᱞᱤ ᱢᱮ, ᱵᱟᱭᱳ᱾ ᱢᱤᱫᱴᱟᱝ ᱦᱟᱹᱠᱩᱭ ᱥᱟᱵ ᱞᱮᱫᱮᱭᱟ ᱥᱮ? ᱧᱮᱞ ᱢᱮ, ᱢᱤᱫᱴᱟᱝ ᱦᱟᱹᱠᱩᱭ ᱥᱟᱵ ᱠᱟᱫᱟ, ᱠᱷᱟᱹᱞᱤ ᱜᱮ ᱟᱢ ᱫᱚ ᱴᱷᱮᱯᱚ᱾ ᱵᱮᱠᱟᱨᱮᱢ ᱦᱮᱡ ᱟᱠᱟᱱᱟ᱾ ᱠᱷᱟᱹᱞᱤ ᱫᱟᱬᱟ ᱵᱟᱲᱟ ᱞᱮ ᱦᱮᱡ ᱟᱠᱟᱱᱟ ᱟᱞᱮ ᱫᱚ, ᱠᱟᱴᱠᱚᱢ ᱦᱟᱞᱟᱝ ᱫᱚ ᱵᱟᱝ ᱜᱮ᱾ ᱱᱤᱛᱚᱜ ᱱᱤᱱᱟᱹᱜ ᱛᱮ ᱫᱟᱜ ᱢᱮᱱᱟᱜᱼᱟ, ᱧᱮᱞᱮᱜᱼᱟ? ᱟᱨ ᱫᱚᱢᱮ ᱞᱚᱞᱚ ᱠᱟᱱᱟ ᱫᱟᱜ᱾ ᱢᱤᱫᱴᱟᱝ ᱦᱟᱹᱠᱩᱭ ᱥᱟᱵ ᱞᱮᱫᱮ ᱱᱟ, ᱩᱱᱤ ᱦᱟᱹᱠᱩᱣᱟᱜ ᱠᱟᱹᱦᱱᱤᱧ ᱞᱟᱹᱭᱟᱢ ᱠᱟᱱᱟ, ᱦᱮᱸ᱾ ᱦᱟᱹᱠᱩᱧ ᱧᱮᱞ ᱧᱟᱢ ᱠᱮᱫᱮᱭᱟ ᱞᱟᱦᱟ, ᱤᱱᱟᱹ ᱯᱚᱨᱮ ᱠᱮᱢᱮᱨᱟᱧ ᱚᱱ ᱠᱮᱜᱼᱟ᱾ ᱩᱱᱤ ᱠᱮᱢᱮᱨᱟ ᱚᱱ ᱚᱱ ᱛᱮᱜᱮ ᱫᱟᱹᱲ ᱠᱮᱜᱼᱟ ᱥᱮ, ᱮᱱᱛᱮ ᱨᱮᱦᱚᱸ ᱵᱟᱭ ᱥᱟᱵᱮᱫ ᱠᱮᱭᱟ ᱩᱱᱤ᱾ ᱟᱫᱚ ᱵᱷᱟᱹᱜᱤ ᱠᱮᱢᱮᱨᱟᱧ ᱚᱱ ᱠᱮᱜᱼᱟ, ᱚᱱ ᱦᱚᱪᱚ ᱟᱹᱫᱤᱧᱟ, ᱞᱟᱹᱭᱟ, "ᱢᱟ, ᱟᱢ ᱦᱚᱸ ᱪᱮᱫ ᱮᱢ ᱩᱭᱦᱟᱹᱨᱟ?" ᱞᱟᱹᱭᱟ, "ᱯᱟᱥᱮ ᱯᱮ ᱥᱟᱵᱤᱧ ᱜᱮᱭᱟ ᱦᱟᱸᱜ, ᱚᱱ ᱴᱷᱮᱱ ᱜᱤᱧ ᱥᱟᱵ ᱠᱚᱣᱟ, ᱫᱤᱥᱚᱢ ᱦᱚᱲ ᱠᱚ ᱧᱮᱞ ᱵᱟᱲᱟᱭᱟ᱾" ᱱᱮ, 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 ᱱᱮ᱾ ᱟᱹᱰᱤ ᱥᱮᱬᱟ ᱛᱟᱦᱮᱸ ᱠᱟᱱᱟ ᱥᱮ? ᱦᱮᱸ, ᱱᱮ, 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 ᱢᱟ᱾ ᱢᱟᱭᱟ, ᱢᱟᱭᱟ, ᱢᱟᱭᱟ᱾ ᱢᱟᱭᱟ, ᱢᱟᱭᱟ᱾ ᱪᱮᱫ ᱭᱟ ᱢᱮᱭᱟ? ᱢᱟᱭᱟ, ᱢᱟᱭᱟ᱾ ᱥᱟᱵ ᱜᱮ ᱵᱟᱢ ᱫᱟᱲᱮᱭᱟᱭ ᱠᱟᱱ ᱫᱚ᱾ ᱢᱟᱭᱟ᱾ ᱵᱤᱧ ᱫᱚ ᱫᱩᱲᱤ ᱢᱮᱱᱟᱜ ᱠᱚᱣᱟ᱾ ᱛᱤᱱᱟᱹᱜ ᱮᱢ ᱥᱟᱵ ᱠᱮᱫ ᱠᱚᱣᱟ? ᱢᱟᱥᱮ, ᱢᱟᱥᱮ ᱡᱷᱚᱞᱟ ᱫᱮᱠᱷᱟᱣ ᱛᱟᱢ᱾ ᱢᱟᱥᱮ, ᱢᱟᱥᱮ ᱡᱷᱚᱞᱟ ᱫᱮᱠᱷᱟᱣ ᱛᱟᱢ ᱥᱮ᱾ ᱚ, ᱚᱱᱟ ᱦᱩᱰᱤᱧ ᱦᱩᱰᱤᱧ ᱠᱤᱱ, ᱢᱤᱫᱴᱟᱝ ᱜᱮ ᱥᱮᱬᱟ ᱦᱮ᱾ ᱠᱚᱢᱯᱞᱤᱴ ᱮᱱ ᱛᱟᱞᱮᱭᱟ᱾ ᱦᱟᱯᱮᱭᱟ᱾ ᱮᱭᱟ, ᱧᱩᱨ ᱮᱢᱟᱱᱚᱜ ᱟᱹᱧ, ᱯᱷᱳᱱ ᱠᱚ ᱪᱟᱵᱟᱜ ᱛᱟᱢᱟ ᱦᱟᱸᱜ᱾ ᱯᱩᱨᱟᱹ ᱜᱟᱰᱟ ᱞᱮᱠᱟ ᱫᱟᱜ᱾ ᱟᱢᱟᱜ ᱫᱚ ᱱᱤᱛᱚᱜ ᱫᱷᱟᱹᱨᱤᱡ ᱢᱚᱱᱮ ᱵᱟᱝ ᱯᱮᱨᱮᱡ ᱞᱮᱱ ᱛᱟᱢᱟ? ᱵᱟᱹᱞᱴᱤ, ᱢᱟᱥᱮ, ᱢᱟᱥᱮ, ᱛᱤᱱᱟᱹᱜ ᱮᱢ ᱥᱟᱵ ᱟᱠᱟᱫᱟ ᱥᱮ? ᱵᱟᱹᱞᱴᱤ ᱟᱹᱜᱩ ᱠᱟᱛᱮᱢ ᱦᱮᱡ ᱟᱠᱟᱱ ᱫᱚ᱾ ᱩᱱᱠᱩ ᱛᱤᱱᱟᱹᱜ? ᱢᱟᱥᱮ, ᱢᱟᱥᱮ, ᱱᱚᱛᱮ ᱢᱮ᱾ ᱯᱟᱸᱪᱴᱤ᱾ ᱢᱟᱛᱨᱚ᱾ ᱢᱚᱴᱮ ᱯᱟᱸᱪᱴᱤ ᱥᱟᱵ ᱟᱠᱟᱫ ᱠᱚᱣᱟ ᱟᱨ ᱦᱚᱨᱚᱵᱚᱨᱚᱜ ᱠᱟᱱᱟ ᱚᱲᱟᱜ ᱠᱷᱚᱱ ᱫᱚ᱾ ᱵᱟᱢ ᱦᱚᱨᱚ, ᱩᱱᱠᱩ ᱩᱱᱟᱹᱜ ᱰᱷᱮᱨ ᱠᱟᱛᱮ ᱠᱚ ᱥᱟᱵ ᱟᱠᱟᱫ ᱠᱚᱣᱟ᱾ ᱟᱫᱚ ᱩᱱᱠᱩ ᱞᱮᱠᱟ ᱫᱚᱢ ᱥᱟᱵ ᱫᱟᱲᱮᱭᱟᱠᱚ? ᱩᱱᱟᱹᱜ ᱰᱷᱮᱨ ᱜᱮᱠᱚ ᱧᱟᱢᱚᱜᱼᱟ᱾ ᱦᱟᱹᱱᱤ, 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 ᱟᱹᱰᱤ ᱥᱮᱬᱟᱭ, ᱟᱹᱰᱤ ᱥᱮᱬᱟᱭ᱾ ᱧᱮᱞ ᱢᱮ, ᱤᱧᱤᱧ ᱧᱮᱞ ᱧᱟᱢ ᱠᱮᱫᱮᱭᱟ᱾ ᱟᱢ ᱫᱚ ᱪᱮᱫ ᱞᱮᱠᱟ ᱡᱮᱢ ᱯᱟᱸᱡᱟᱭᱮᱫ ᱠᱚᱣᱟ? ᱩᱨᱤ ᱛᱮᱨᱤ᱾ ᱢᱟᱥᱮ, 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 ᱢᱟᱥᱮ᱾ ᱧᱮᱞ ᱞᱮᱫᱮᱭᱟᱢ? ᱮ, ᱞᱚᱜᱚᱱ ᱦᱤᱡᱩᱜ ᱯᱮ, ᱱᱤᱛᱚᱜ ᱫᱚ ᱟᱵᱚᱣᱟᱜ ᱯᱟᱹᱨᱤ ᱠᱟᱱᱟ᱾ ᱦᱚᱲ ᱠᱚ ᱦᱮᱡ ᱞᱮᱱ ᱛᱟᱦᱮᱱᱟ ᱟᱨ ᱫᱟᱜ ᱦᱚᱸ ᱫᱚᱢᱮ ᱜᱮ ᱰᱷᱮᱨ ᱜᱮ ᱛᱟᱦᱮᱸ ᱠᱟᱱ ᱛᱟᱦᱮᱱᱟ, ᱚᱱᱟ ᱠᱷᱟᱹᱛᱤᱨ ᱛᱮ ᱧᱮᱞ ᱜᱮ ᱵᱟᱠᱚ ᱧᱮᱞᱚᱜ ᱠᱟᱱ ᱛᱟᱦᱮᱱᱟ᱾ ᱛᱚ ᱱᱤᱛᱚᱜ ᱫᱚ ᱤᱧ ᱦᱚᱸᱧ ᱥᱟᱵ ᱜᱮᱞᱟ ᱠᱚᱣᱟ᱾ ᱟᱨ ᱚᱱᱟ ᱫᱚ ᱦᱚᱲ ᱦᱚᱸ ᱟᱹᱰᱤ ᱜᱟᱱ ᱠᱚ ᱛᱟᱦᱮᱸ ᱠᱟᱱ ᱛᱟᱦᱮᱱᱟ ᱥᱮ, ᱡᱚᱛᱚ ᱠᱟᱠᱟ ᱦᱚᱲ, ᱦᱚᱯᱚᱱ ᱟᱭᱳ ᱦᱚᱲ, ᱛᱚ ᱡᱚᱛᱚ ᱠᱚ ᱦᱟᱞᱟᱝ ᱪᱟᱵᱟ ᱞᱮᱫ ᱠᱚᱣᱟ᱾ ᱱᱤᱛᱚᱜ ᱫᱚ ᱚᱠᱚᱭ ᱦᱚᱸ ᱵᱟᱹᱱᱩᱜ ᱠᱚᱣᱟ, ᱥᱤᱨᱯ ᱟᱞᱮ ᱮᱠᱞᱟ ᱜᱮ᱾ ᱱᱚᱣᱟ ᱫᱚ ᱤᱧ ᱡᱷᱤ ᱛᱟᱠᱚᱣᱟᱜ ᱵᱟᱹᱫᱽ, ᱚᱱᱟ ᱦᱟᱱᱟ ᱫᱷᱟᱨᱮ ᱫᱚ ᱟᱞᱮᱭᱟᱜ ᱵᱟᱹᱫᱽ᱾ ᱛᱚ ᱵᱟᱱᱟᱨ ᱠᱚ ᱞᱚᱥᱚᱫ ᱟᱠᱟᱫᱟ᱾ ᱱᱤᱛᱚᱜ ᱫᱚᱠᱚ ᱧᱟᱢᱚᱜᱼᱟ ᱪᱚ ᱦᱟᱸᱜ᱾ ᱫᱮ ᱫᱟᱜ ᱫᱮᱥᱮ᱾ ᱠᱷᱟᱹᱞᱤ ᱩᱱᱤ ᱞᱟᱥᱴ ᱨᱮ ᱤᱱᱟᱹᱜᱮ ᱧᱟᱢ ᱞᱮᱱᱟᱭ᱾ ᱢᱮᱱᱩᱢᱟ ᱫᱚᱨᱠᱟᱨ ᱱᱟᱭ ᱢᱟᱭᱟ᱾ ᱛᱟᱢᱤᱞ ᱪᱟᱞᱟᱜ ᱢᱮᱥᱮ ᱢᱤᱫ ᱫᱤᱱ, ᱚᱸᱰᱮ ᱠᱚ ᱢᱮᱛᱟᱢᱟ, "ᱢᱮᱱᱩᱢᱟ ᱫᱚᱨᱠᱟᱨ ᱢᱟ?" ᱟᱫᱚ ᱞᱟᱹᱭ ᱢᱮ, "ᱟᱢᱟ?" ᱤᱱᱟᱹ ᱠᱷᱟᱱ ᱛᱮᱠᱚ ᱮᱢᱟᱢᱟ ᱢᱤᱫ ᱛᱷᱟᱹᱨᱤ᱾ ᱢᱟᱱᱮ ᱡᱟᱦᱟᱸ ᱠᱚ ᱢᱮᱛᱟᱢᱟ ᱠᱤ ᱱᱚᱣᱟ ᱫᱚᱨᱠᱟᱨ ᱥᱮ ᱵᱟᱝ᱾ ᱟᱢᱟ᱾ ᱢᱟᱥᱮ, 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 ᱛᱤᱱᱟᱹᱜ ᱰᱷᱮᱨ? ᱵᱟᱵᱟ, ᱢᱤᱫ ᱜᱟᱱᱰᱟ᱾ ᱯᱩᱨᱟᱹ ᱡᱚᱛᱚ ᱦᱚᱲ ᱜᱮ ᱚᱲᱟᱜ ᱞᱮ ᱥᱮᱴᱮᱨ ᱮᱱᱟ᱾ ᱵᱮᱱ ᱫᱮᱠᱷᱟᱣ ᱯᱮᱭᱟ ᱠᱤ ᱛᱤᱱᱟᱹᱜ ᱞᱮ ᱥᱟᱵ ᱟᱠᱟᱫ ᱠᱚᱣᱟ᱾ ᱣᱮᱥᱮ ᱵᱷᱤ ᱫᱚ ᱟᱹᱰᱤ ᱠᱚᱢ ᱜᱮᱞᱮ ᱥᱟᱵ ᱟᱠᱟᱫ ᱠᱚᱣᱟ᱾ ᱟᱹᱰᱤ ᱦᱚᱲ ᱦᱩᱭ ᱫᱟᱲᱮᱭᱟᱜᱼᱟ ᱠᱤ ᱵᱟᱯᱮ ᱵᱟᱲᱟᱭᱟ ᱠᱤ ᱨᱤᱫ ᱠᱟᱛᱮ ᱡᱚᱢ ᱫᱚ ᱱᱩᱠᱩ ᱠᱟᱴᱠᱚᱢ ᱫᱚ ᱟᱹᱰᱤ ᱪᱮᱦᱨᱟ ᱠᱚ ᱥᱤᱵᱤᱞᱟ᱾ ᱠᱤ ᱟᱵᱚ ᱪᱮᱫ ᱞᱮᱠᱟ ᱠᱚ ᱜᱮᱜᱮᱨᱟ? ᱚᱱᱮ ᱧᱮᱞ ᱯᱮ, ᱦᱟᱱᱮ ᱦᱟᱱᱮ ᱨᱮᱛᱟᱢ ᱠᱮᱫ ᱨᱮᱰᱟᱢ ᱵᱟᱭ ᱨᱮᱰᱟᱢ ᱟᱠᱟᱫ᱾ ᱴᱷᱤᱠᱟᱹ ᱠᱮᱜᱼᱟ ᱭᱟ, ᱱᱩᱭ ᱫᱚ ᱟᱢ ᱠᱷᱚᱱ ᱟᱨᱚ ᱥᱮᱭᱟᱱ ᱜᱮᱭᱟ᱾ ᱱᱚᱜᱼᱚᱭ ᱛᱚ ᱨᱮᱰᱟᱢᱟ ᱱᱚᱰᱮ, ᱟᱫᱚ ᱵᱟᱭ ᱪᱤᱠᱟᱹᱭ ᱠᱟᱱᱟ ᱱᱩᱭ ᱫᱚ᱾ ᱛᱤ ᱠᱟᱹᱴᱩᱵ ᱥᱟᱢᱵᱟᱣ ᱛᱟᱢ ᱥᱮ, ᱠᱟᱹᱴᱩᱵ ᱥᱟᱢᱵᱟᱣ ᱛᱟᱢ ᱥᱮ᱾ ᱟᱢ ᱥᱟᱢᱵᱟᱣ ᱢᱮ᱾ ᱤᱧ ᱫᱚ ᱵᱟᱝ ᱜᱮ᱾ ᱜᱮᱨ ᱢᱮᱭᱟ᱾ ᱠᱟᱹᱡ ᱦᱚᱸ ᱵᱟᱭ ᱵᱚᱛᱚᱨᱚᱜ ᱠᱟᱱᱟ᱾ ᱪᱮᱫ ᱞᱮᱠᱟ ᱨᱟᱯ ᱨᱟᱯᱟ ᱟᱠᱟᱫ ᱛᱟᱭᱟ᱾ ᱡᱚᱢᱮ ᱢᱟᱥᱮ ᱢᱤᱫ ᱫᱷᱟᱣ᱾ ᱪᱷᱤ, ᱵᱮᱨᱮᱞ ᱛᱮᱜᱮ ᱡᱚᱢ ᱠᱟᱛᱮ᱾ ᱢᱟᱥᱮ ᱡᱚᱢ ᱜᱮᱞᱟᱭ ᱢᱮ ᱢᱤᱫ ᱫᱷᱟᱣ᱾ ᱠᱟᱴᱠᱚᱢ ᱪᱮᱫ ᱞᱮᱠᱟ ᱠᱚ ᱥᱟᱵ ᱠᱚᱣᱟ ᱦᱚᱲ, ᱥᱮᱬᱟ ᱟᱠᱚ ᱢᱮ ᱠᱟᱹᱡ᱾ ᱚᱛ ᱨᱮ ᱫᱚᱦᱚᱭ ᱢᱮ, ᱠᱟᱴᱠᱚᱢ ᱪᱮᱫ ᱞᱮᱠᱟ ᱠᱚ ᱥᱟᱵ ᱠᱚᱣᱟ ᱚᱱᱛᱮ ᱥᱮᱬᱟ ᱟᱠᱚ ᱢᱮ ᱦᱚᱲ᱾ ᱡᱩᱫᱤ ᱠᱟᱴᱠᱚᱢ ᱚᱱᱠᱟ ᱯᱮ ᱧᱟᱢ ᱟᱠᱟᱫ ᱠᱚᱣᱟ, ᱢᱟᱱ ᱞᱤᱭᱟᱹ ᱫᱟᱹᱲ ᱵᱟᱲᱟᱭᱮᱫᱼᱟ, ᱟᱫᱚ ᱮᱭ ᱢᱟᱭᱟ᱾ ᱱᱚᱝᱠᱟ ᱤᱭᱟᱹ ᱥᱟᱵ ᱛᱟᱭ ᱯᱮ᱾ ᱡᱟᱦᱟᱸ ᱛᱮᱠᱚ ᱨᱮᱰᱟᱢ ᱠᱚᱣᱟ ᱥᱮ, ᱚᱱᱟᱴᱟᱜ ᱥᱟᱵ ᱛᱟᱭ ᱯᱮ, ᱤᱱᱟᱹᱠᱷᱟᱱ ᱫᱚ ᱵᱟᱭ ᱜᱮᱨ ᱫᱟᱲᱮᱭᱟᱯᱮᱭᱟ᱾ ᱤᱱᱟᱹ ᱵᱟᱨᱭᱟ ᱯᱮ ᱥᱟᱵ ᱞᱮᱠᱷᱟᱱ ᱜᱮ ᱵᱟᱭ ᱜᱮᱨ ᱫᱟᱲᱮᱭᱟᱯᱮᱭᱟ᱾ ᱟᱨ ᱱᱚᱣᱟ ᱠᱚᱛᱮ ᱫᱚ ᱵᱟᱭ ᱜᱮᱜᱮᱨᱟ, ᱚᱱᱞᱤ ᱛᱟᱲᱟᱢ ᱞᱟᱹᱜᱤᱫ ᱛᱮᱜᱮ ᱠᱚ ᱤᱭᱩᱡᱽ ᱮᱫᱟ᱾ ᱟᱪᱪᱷᱟ, ᱱᱩᱠᱩᱣᱟᱜ ᱰᱟᱴᱟ ᱛᱟᱠᱚ ᱫᱚ ᱚᱠᱟᱨᱮ? ᱡᱚᱢᱟᱠᱚ ᱪᱮᱫ? ᱚᱱᱮ ᱛᱚᱨᱟᱱ ᱥᱮ? ᱱᱚᱜᱼᱚ᱾ ᱚᱱᱮ ᱛᱚᱨᱟ ᱢᱚᱪᱟ ᱛᱟᱠᱚ ᱥᱮ? ᱱᱚᱣᱟ ᱫᱚ ᱰᱟᱴᱟ᱾ ᱡᱚᱢᱟᱠᱚ ᱪᱮᱫ ᱛᱮ? ᱱᱚᱣᱟ ᱫᱚ ᱢᱮᱫ ᱠᱟᱱ ᱛᱟᱠᱚᱣᱟ᱾ ᱢᱮᱫ᱾ ᱚ, ᱟᱨ ᱤᱭᱟᱹ ᱛᱟᱠᱚ ᱫᱚ? ᱞᱟᱡ ᱛᱟᱠᱚ ᱫᱚ ᱱᱚᱜᱼᱚᱭ᱾ ᱟᱨ ᱱᱚᱣᱟ ᱛᱟᱠᱚ ᱫᱚ ᱪᱮᱫ ᱛᱟᱠᱚ? ᱱᱚᱣᱟ ᱛᱟᱞᱟᱨᱮ ᱱᱚᱣᱟ? ᱚᱠᱟ? ᱚᱱᱟ ᱫᱚ ᱢᱚᱪᱟ ᱠᱟᱱ ᱛᱟᱠᱚᱣᱟ, ᱵᱟ ᱵᱚᱲᱚ ᱱᱚᱣᱟ? ᱪᱮᱫ ᱠᱟᱱ ᱛᱟᱠᱚᱣᱟ? ᱢᱚᱪᱟ ᱱᱚᱣᱟ? ᱢᱚᱪᱟ᱾ ᱟᱨ ᱱᱚᱣᱟ ᱫᱚ ᱰᱟᱴᱟ᱾ ᱟᱨ ᱱᱚᱣᱟ ᱫᱚ ᱢᱮᱫ, ᱟᱨ ᱱᱚᱣᱟ ᱫᱚ ᱤᱭᱟᱹ ᱫᱮᱭᱟ ᱟᱨ ᱵᱚᱦᱚᱜ᱾ ᱟᱪᱪᱷᱟ᱾ ᱟᱨ ᱱᱚᱛᱮ ᱫᱚ ᱞᱟᱡ᱾ ᱪᱚᱞᱚ, ᱪᱚᱞᱚ, ᱤᱱᱟᱹᱜ ᱜᱮ ᱜᱮᱭᱟᱱ ᱮᱢ ᱢᱮ, ᱤᱱᱟᱹᱜ ᱜᱮ ᱜᱮᱭᱟᱱ ᱮᱢ ᱢᱮ, ᱤᱱᱟᱹᱜ ᱜᱮ᱾ ᱵᱷᱤᱰᱤᱭᱳ ᱢᱟ ᱵᱟᱢ ᱟᱲᱟᱜᱮᱜᱼᱟ ᱟᱢ ᱛᱤᱥ ᱟᱢᱟᱜ ᱪᱮᱱᱮᱞ ᱨᱮ᱾ ᱜᱮᱭᱟᱱ ᱮᱢ ᱮᱫᱟ ᱚᱸᱰᱮ᱾ ᱟᱨ ᱠᱟᱹᱡ ᱚᱸᱡᱽᱨᱟ ᱵᱟᱲᱟ ᱠᱟᱹᱱᱟᱹᱧ ᱛᱚ, ᱱᱤᱛᱚᱜ ᱤᱧ ᱟᱹᱨᱩᱵ ᱯᱷᱟᱨᱪᱟ ᱵᱮᱥ ᱫᱷᱟᱨᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱩᱫᱤ ᱵᱟᱹᱲᱛᱤ ᱜᱮᱯᱮ ᱫᱩᱞᱟᱹᱲᱤᱧ ᱠᱟᱱᱟ ᱛᱚᱵᱮ ᱤᱱᱥᱴᱟᱜᱨᱟᱢ ᱭᱟ ᱯᱷᱤᱨ ᱯᱷᱮᱥᱵᱩᱠ ᱨᱮ ᱯᱷᱚᱞᱳᱧ ᱛᱟᱵᱚᱱ ᱯᱮ᱾ ᱡᱟᱦᱟᱸ ᱛᱤᱥ ᱠᱚᱨᱮ ᱯᱷᱳᱴᱳ ᱠᱚᱧ ᱟᱲᱟᱜ ᱵᱟᱲᱟᱭ ᱜᱮᱭᱟ, ᱚᱱᱟ ᱠᱚ ᱧᱮᱞ ᱯᱮ ᱟᱨ ᱤᱱᱡᱚᱭ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾